ᱡᱚᱛᱚ ᱢᱟᱹᱥᱤ ᱨᱮᱱ ᱵᱚᱭᱦᱟ ᱢᱤᱥᱨᱟ ᱠᱚ, ᱡᱚᱛᱚ ᱠᱚ ᱤᱧ ᱥᱮᱱ ᱠᱷᱚᱱ ᱡᱤᱥᱩ ᱧᱩᱛᱩᱢ ᱛᱮ ᱡᱚᱦᱟᱨ᱾ ᱱᱚᱣᱟ ᱤᱧᱟᱹᱜ ᱡᱤᱭᱚᱱ ᱨᱮᱭᱟᱜ ᱦᱚᱨ ᱤᱭᱩᱴᱩᱵᱽ ᱪᱮᱱᱮᱞ ᱨᱮ ᱡᱚᱛᱚ ᱦᱚᱲᱤᱧ ᱟᱛᱟᱝ ᱮᱫ ᱯᱮ ᱠᱟᱱᱟ᱾ ᱛᱮᱦᱮᱧ ᱠᱷᱟᱴᱚ ᱛᱮ ᱤᱥᱚᱨᱟᱜ ᱠᱟᱛᱷᱟ ᱜᱟᱞᱢᱟᱨᱟᱣ ᱨᱮᱭᱟᱜ ᱤᱧ ᱦᱩᱫᱤᱥ ᱠᱟᱫᱟ᱾ ᱟᱨ ᱛᱮᱦᱮᱧᱟᱜ ᱵᱤᱥᱚᱭ ᱫᱚ ᱦᱩᱭᱩᱜ ᱠᱟᱱᱟ ᱤᱥᱚᱨᱟᱜ ᱨᱟᱡᱽ ᱦᱤᱡᱩᱜ ᱨᱮᱭᱟᱜ ᱵᱟᱵᱚᱫ ᱨᱮ᱾ ᱟᱨ ᱛᱮᱦᱮᱧ ᱱᱚᱣᱟ ᱤᱥᱚᱨᱟᱜ ᱨᱟᱡᱽ ᱦᱤᱡᱩᱜ ᱨᱮᱭᱟᱜ ᱵᱟᱵᱚᱫ ᱨᱮ ᱟᱵᱚ ᱵᱚᱱ ᱧᱮᱞᱟ, ᱞᱩᱠ ᱮ ᱚᱞ ᱟᱠᱟᱫ ᱵᱷᱟᱹᱜᱤ ᱥᱚᱢᱵᱟᱫ 17 ᱨᱮᱱᱟᱜ 20 ᱟᱨ 21 ᱨᱮᱭᱟᱜ ᱠᱟᱛᱷᱟ ᱡᱤᱥᱩ ᱧᱩᱛᱩᱢ ᱛᱮᱧ ᱯᱟᱲᱦᱟᱣ ᱟᱸᱡᱚᱢ ᱵᱚᱱᱟ, ᱱᱚᱝᱠᱟ ᱚᱞ ᱟᱠᱟᱱᱟ᱾ ᱟᱫᱚ ᱤᱥᱚᱨᱟᱜ ᱨᱟᱡᱽ ᱛᱤᱥ ᱦᱤᱡᱩᱜᱼᱟ ᱢᱮᱱᱛᱮ ᱯᱷᱟᱹᱨᱩᱥᱤ ᱠᱚᱠᱚ ᱠᱩᱞᱤ ᱠᱮᱫᱮ ᱠᱷᱟᱱᱮ ᱨᱚᱲ ᱨᱩᱣᱟᱹᱲᱟᱫ ᱠᱚᱣᱟ, ᱤᱥᱚᱨᱟᱜ ᱨᱟᱡᱽ ᱫᱚ ᱟᱹᱨᱤᱵᱟᱸᱫᱤ ᱞᱮᱠᱟ ᱫᱚ ᱵᱟᱝ ᱦᱤᱡᱩᱜ ᱠᱟᱱᱟ᱾ ᱟᱨ ᱢᱮᱱ ᱦᱚᱸ ᱵᱟᱠᱚ ᱢᱮᱱᱟ, ᱱᱚᱜᱼᱚᱭ ᱱᱚᱰᱮ ᱥᱮ ᱦᱟᱱᱮ ᱦᱟᱸᱰᱮ᱾ ᱮᱱᱛᱮ ᱧᱮᱞ ᱯᱮ, ᱤᱥᱚᱨᱟᱜ ᱨᱟᱡᱽ ᱫᱚ ᱟᱯᱮ ᱨᱮᱜᱮ᱾ ᱵᱚᱭᱦᱟ ᱢᱤᱥᱨᱟ ᱠᱚ, ᱛᱮᱦᱮᱧ ᱱᱚᱣᱟ ᱵᱤᱥᱚᱭ ᱨᱮ ᱢᱤᱫ ᱵᱟᱨ ᱠᱟᱛᱷᱟ ᱟᱵᱚ ᱵᱚᱱ ᱜᱟᱞᱢᱟᱨᱟᱣᱟ ᱵᱟᱭᱵᱮᱞ ᱠᱷᱚᱱᱟᱜ᱾ ᱟᱨ ᱱᱚᱣᱟ ᱫᱚ ᱱᱚᱣᱟ ᱠᱟᱱ ᱜᱮᱭᱟ, ᱛᱤᱱᱨᱮ ᱡᱤᱥᱩ ᱫᱚ ᱤᱥᱚᱨᱟᱜ ᱵᱷᱟᱹᱜᱤ ᱥᱚᱢᱵᱟᱫ ᱮ ᱯᱨᱚᱪᱟᱨᱮᱫ ᱠᱟᱱ ᱛᱟᱦᱮᱸ ᱠᱟᱱᱟ, ᱟᱨ ᱩᱱᱨᱮ ᱯᱷᱟᱹᱨᱩᱥᱤ ᱠᱚᱫᱚ ᱩᱱᱤ ᱠᱚ ᱠᱩᱞᱤ ᱠᱮᱫᱮᱭᱟ ᱡᱮ ᱤᱥᱚᱨᱟᱜ ᱨᱟᱡᱽ ᱫᱚ ᱛᱤᱥ ᱦᱤᱡᱩᱜᱼᱟ ᱢᱮᱱᱛᱮ᱾ ᱮᱱᱛᱮ ᱥᱟᱱᱟᱢ ᱦᱚᱲ ᱠᱚᱜᱮ ᱠᱚ ᱟᱸᱥ ᱟᱠᱟᱱ ᱛᱟᱦᱮᱸ ᱠᱟᱱᱟ ᱡᱮ ᱡᱤᱥᱩ ᱫᱚ ᱤᱥᱨᱟᱭᱮᱞ ᱠᱚᱣᱟᱜ ᱨᱟᱡᱽ ᱮ ᱛᱤᱸᱜᱩ ᱨᱩᱣᱟᱹᱲᱟ ᱢᱮᱱᱛᱮ᱾ ᱟᱨ ᱚᱱᱟ ᱤᱭᱟᱹ ᱛᱮᱜᱮ ᱟᱹᱰᱤ ᱫᱷᱟᱣ ᱟᱵᱚ ᱵᱚᱱ ᱟᱸᱡᱚᱢ ᱟᱠᱟᱫᱟ, ᱪᱮᱞᱟ ᱠᱚᱦᱚᱸ ᱠᱚ ᱢᱮᱱᱮᱫ ᱠᱟᱱ ᱛᱟᱦᱮᱸ ᱠᱟᱱᱟ ᱡᱮ ᱡᱤᱥᱩ ᱫᱚ ᱤᱥᱚᱨᱟᱜ, ᱢᱤᱫᱴᱮᱱ ᱤᱥᱨᱟᱭᱮᱞᱟᱜ ᱨᱟᱡᱽ ᱮ ᱛᱤᱸᱜᱩ ᱨᱩᱣᱟᱹᱲᱟ ᱢᱮᱱᱛᱮ᱾ ᱟᱨ ᱚᱱᱟ ᱤᱭᱟᱹᱛᱮ ᱛᱮᱦᱮᱧ ᱱᱚᱰᱮ ᱵᱚᱱ ᱧᱮᱞ ᱮᱫᱟ, ᱥᱮ ᱱᱚᱰᱮ ᱯᱷᱟᱹᱨᱩᱥᱤ ᱠᱚ ᱠᱩᱞᱤᱭᱮᱫᱮ ᱠᱟᱱᱟ ᱡᱮ ᱤᱥᱚᱨᱟᱜ ᱨᱟᱡᱽ ᱫᱚ ᱛᱤᱥ ᱦᱤᱡᱩᱜᱼᱟ? ᱟᱨ ᱚᱱᱟᱛᱮ ᱞᱟᱹᱭ ᱟᱠᱚ ᱠᱟᱱᱟ, ᱤᱥᱚᱨᱟᱜ ᱨᱟᱡᱽ ᱫᱚ ᱧᱮᱞ ᱦᱚᱨᱮᱫ ᱞᱮᱠᱟ ᱥᱮ ᱟᱹᱨᱤᱵᱟᱸᱫᱤ ᱞᱮᱠᱟ ᱛᱮᱫᱚ ᱵᱟᱝ ᱦᱤᱡᱩᱜᱼᱟ᱾ ᱵᱚᱭᱦᱟ ᱢᱤᱥᱨᱟ ᱠᱚ, ᱵᱤᱥᱮᱥ ᱠᱟᱭᱛᱮ ᱛᱮᱦᱮᱧ ᱛᱤᱱᱟᱹᱜ ᱟᱵᱚ ᱢᱟᱹᱥᱤ ᱵᱚᱱ ᱟᱸᱜᱚᱪ ᱠᱟᱫᱮᱭᱟ, ᱡᱚᱛᱚ ᱦᱚᱲᱟᱜ ᱢᱚᱱ ᱚᱱᱛᱚᱨ ᱨᱮᱜᱮ ᱡᱟᱹᱱᱤᱡ ᱤᱥᱚᱨᱟᱜ ᱨᱟᱡᱽ ᱨᱮᱭᱟᱜ ᱵᱤᱥᱚᱭ ᱠᱚᱫᱚ ᱟᱵᱚ ᱵᱚᱱ ᱠᱩᱯᱩᱞᱤᱜ ᱠᱟᱱᱟ, ᱥᱮ ᱟᱵᱚᱣᱟᱜ ᱚᱱᱛᱚᱨ ᱨᱮ ᱢᱮᱱᱟᱜᱼᱟ, ᱚᱠᱟ ᱦᱤᱞᱳᱜ ᱥᱮ ᱛᱤᱥᱚᱜ ᱤᱥᱚᱨᱟᱜ ᱨᱟᱡᱽ ᱨᱮᱧ ᱵᱚᱞᱚᱜᱼᱟ ᱢᱮᱱᱛᱮ᱾ ᱵᱚᱭᱦᱟ ᱢᱤᱥᱨᱟ ᱠᱚ, ᱛᱮᱦᱮᱧ ᱱᱚᱣᱟ ᱨᱮᱭᱟᱜ ᱨᱚᱲ ᱨᱩᱣᱟᱹᱲ ᱟᱵᱚ ᱱᱚᱰᱮ ᱵᱚᱱ ᱧᱟᱢ ᱮᱫᱟ ᱡᱤᱥᱩ ᱢᱟᱹᱥᱤ ᱥᱮᱫ ᱛᱮ, ᱥᱮ ᱡᱤᱥᱩ ᱢᱟᱹᱥᱤ ᱫᱚ ᱩᱱᱠᱩᱭ ᱨᱚᱲ ᱨᱩᱣᱟᱹᱲᱟᱜ ᱠᱚ ᱞᱮᱠᱟ ᱟᱵᱚ ᱦᱚᱸᱭ ᱨᱚᱲ ᱨᱩᱣᱟᱹᱲ ᱵᱚᱱ ᱠᱟᱱᱟ ᱡᱮ ᱤᱥᱚᱨᱟᱜ ᱨᱟᱡᱽ ᱫᱚ ᱟᱯᱮ ᱨᱮᱜᱮ, ᱚᱨᱛᱷᱟᱛ ᱤᱥᱚᱨᱟᱜ ᱨᱟᱡᱽ ᱫᱚ ᱟᱵᱚ ᱨᱮᱜᱮ ᱢᱮᱱᱟᱜᱼᱟ᱾ ᱟᱨ ᱤᱥᱚᱨᱟᱜ ᱨᱟᱡᱽ ᱫᱚ ᱟᱵᱚ ᱨᱮ ᱪᱮᱫ ᱞᱮᱠᱟ ᱢᱮᱱᱟᱜᱼᱟ, ᱟᱨ ᱚᱱᱟ ᱨᱮᱭᱟᱜ ᱢᱤᱫ ᱵᱟᱨ ᱠᱟᱛᱷᱟ ᱟᱵᱚ ᱵᱚᱱ ᱜᱟᱯᱟᱞ ᱢᱟᱨᱟᱣᱟ᱾ ᱵᱚᱭᱦᱟ ᱢᱤᱥᱨᱟ ᱠᱚ, ᱛᱮᱦᱮᱧ ᱟᱵᱚ ᱵᱚᱱ ᱢᱮᱱᱟ, ᱤᱥᱚᱨᱟᱜ ᱨᱟᱡᱽ ᱫᱚ ᱥᱮᱨᱢᱟ ᱨᱮ ᱢᱮᱱᱟᱜᱼᱟ᱾ ᱟᱨ ᱚᱱᱮ ᱚᱱᱟ ᱥᱮᱨᱢᱟ ᱨᱮ ᱚᱠᱟᱴᱟᱜ ᱫᱚ ᱤᱥᱚᱨᱟᱜ ᱨᱟᱡᱽ ᱨᱮ ᱟᱵᱚ ᱛᱤᱱᱟᱹᱜ ᱫᱚ ᱢᱟᱹᱥᱤ ᱵᱚᱱ ᱟᱸᱜᱚᱪ ᱠᱟᱫᱮ, ᱟᱨ ᱜᱚᱡ ᱞᱮᱱ ᱛᱟᱭᱱᱚᱢ ᱨᱮ ᱚᱱᱮ ᱚᱱᱟ ᱨᱟᱡᱽ ᱨᱮᱵᱚᱱ ᱵᱚᱞᱚᱜ, ᱚᱱᱟ ᱟᱵᱚᱣᱟᱜ ᱡᱚᱛᱚ ᱢᱟᱹᱥᱤ ᱨᱮᱱ ᱵᱚᱭᱦᱟ ᱠᱚ ᱟᱸᱥ ᱡᱚᱝ ᱢᱮᱱᱟᱜ ᱛᱟᱵᱚᱱᱟ᱾ ᱢᱮᱱᱠᱷᱟᱱ ᱱᱚᱣᱟ ᱜᱮ ᱟᱵᱚ ᱡᱤᱥᱩ ᱥᱮᱫ ᱛᱮ ᱠᱟᱛᱷᱟ ᱵᱚᱱ ᱟᱸᱡᱚᱢ ᱫᱟ ᱡᱮ ᱤᱥᱚᱨᱟᱜ ᱨᱟᱡᱽ ᱫᱚ ᱟᱯᱮ ᱨᱮᱜᱮ᱾ ᱛᱤᱦᱤᱧ ᱱᱚᱣᱟ ᱥᱮᱫ ᱛᱮ ᱟᱵᱚ ᱵᱚᱱ ᱵᱩᱡᱷᱟᱹᱣᱟ ᱡᱮ ᱤᱥᱚᱨᱟᱜ ᱨᱟᱡᱽ ᱫᱚ ᱛᱤᱦᱤᱧ ᱟᱵᱚ ᱴᱷᱮᱱ ᱢᱮᱱᱟᱜᱼᱟ, ᱱᱚᱣᱟ ᱫᱷᱟᱹᱨᱛᱤ ᱨᱮᱜᱮ ᱟᱵᱚ ᱛᱟᱞᱟᱨᱮ ᱥᱮ ᱟᱯᱱᱟᱨ ᱴᱷᱮᱱ ᱜᱮ ᱢᱮᱱᱟᱜᱼᱟ ᱤᱥᱚᱨᱟᱜ ᱨᱟᱡᱽ ᱫᱚ᱾ ᱟᱨ ᱱᱚᱣᱟ ᱵᱤᱥᱚᱭ ᱛᱮ ᱟᱵᱚ ᱢᱤᱫ ᱵᱟᱨ ᱠᱟᱛᱷᱟ ᱵᱚᱱ ᱦᱩᱫᱤᱥᱟ ᱥᱮᱵᱚᱱ ᱜᱟᱸᱰᱚᱱᱟ, ᱪᱮᱫ ᱞᱮᱠᱟᱛᱮ ᱛᱤᱦᱤᱧ ᱟᱵᱚ ᱴᱷᱮᱱ ᱤᱥᱚᱨᱟᱜ ᱨᱟᱡᱽ ᱫᱚ ᱢᱮᱱᱟᱜᱼᱟ ᱢᱮᱱᱛᱮ᱾ ᱟᱵᱚ ᱠᱚᱞᱚᱥᱤᱭᱟ 3 ᱨᱮᱭᱟᱜ 1 ᱠᱷᱚᱱ 4 ᱫᱷᱟᱹᱵᱤᱡ ᱨᱮᱭᱟᱜ ᱠᱟᱛᱷᱟ ᱚᱸᱰᱮ ᱵᱚᱱ ᱧᱮᱞ ᱞᱮᱠᱷᱟᱱ, ᱚᱸᱰᱮ ᱵᱚᱱ ᱧᱟᱢᱟ ᱡᱮ ᱟᱵᱚ ᱡᱤᱥᱩ ᱢᱟᱹᱥᱤ ᱥᱮᱫ ᱛᱮ ᱡᱩᱫᱤ ᱵᱚᱱ ᱡᱤᱣᱮᱫ ᱵᱮᱨᱮᱫ ᱦᱚᱪᱚᱜ ᱮᱱᱠᱷᱟᱱ, ᱛᱚᱵᱮ ᱪᱚᱴ ᱨᱮᱭᱟᱜ ᱟᱠᱚ ᱵᱚᱱ ᱢᱚᱱᱮᱭᱟ ᱢᱮᱱᱛᱮ᱾ ᱚᱱᱮ ᱚᱠᱟᱴᱟᱜ ᱟᱵᱚᱣᱟᱜ ᱡᱤᱭᱚᱱ ᱫᱚ ᱩᱠᱩ ᱟᱠᱟᱱ ᱟᱨ ᱛᱤᱱ ᱨᱮ ᱡᱤᱥᱩᱭ ᱦᱤᱡᱩᱜᱼᱟ, ᱟᱨ ᱩᱱ ᱨᱮᱫᱚ ᱟᱵᱚ ᱴᱷᱚᱱᱚᱠ ᱨᱮ ᱟᱵᱚ ᱵᱚᱱ ᱯᱷᱮᱨᱟᱜᱼᱟ, ᱥᱮ ᱚᱱᱟ ᱟᱵᱚ ᱵᱚᱱ ᱵᱟᱰᱟᱭ ᱧᱟᱢᱟ ᱡᱮ ᱤᱥᱚᱨ ᱨᱟᱡᱽ ᱫᱚ ᱪᱮᱫ ᱞᱮᱠᱟᱱᱟ ᱢᱮᱱᱛᱮ ᱚᱱᱟ ᱵᱚᱱ ᱵᱟᱰᱟᱭ ᱧᱟᱢᱟ᱾ ᱟᱨ ᱚᱱᱟᱛᱮ ᱛᱤᱦᱤᱧ ᱟᱵᱚ ᱵᱤᱥᱮᱥ ᱠᱟᱭᱛᱮ ᱱᱚᱣᱟ ᱵᱟᱨᱭᱟ ᱠᱟᱛᱷᱟ ᱵᱟᱰᱟᱭ ᱨᱮᱱᱟᱜ ᱡᱟᱹᱨᱩᱲ ᱫᱚ ᱱᱚᱣᱟ ᱠᱟᱱ ᱜᱮᱭᱟ ᱡᱮ ᱚᱠᱟ ᱞᱮᱠᱟᱱ ᱦᱚᱲ ᱫᱚ ᱤᱥᱚᱨᱟᱜ ᱨᱟᱡᱽ ᱠᱚ ᱟᱹᱭᱫᱟᱹᱨᱤᱭᱟ ᱟᱨ ᱚᱠᱟ ᱞᱮᱠᱟᱱ ᱦᱚᱲ ᱫᱚ ᱤᱥᱚᱨᱟᱜ ᱨᱟᱡᱽ ᱵᱟᱠᱚ ᱟᱹᱭᱫᱟᱹᱨᱤᱭᱟ᱾ ᱟᱨ ᱱᱚᱣᱟ ᱠᱟᱛᱷᱟ ᱡᱩᱫᱤ ᱟᱵᱚ ᱵᱚᱱ ᱵᱟᱰᱟᱭ ᱞᱮᱠᱷᱟᱱ ᱟᱨ ᱚᱱᱟ ᱞᱮᱠᱟ ᱵᱚᱱ ᱪᱟᱞᱟᱣ ᱞᱮᱱᱠᱷᱟᱱ, ᱟᱨ ᱚᱱᱟ ᱛᱮᱜᱮ ᱟᱵᱚ ᱫᱚ ᱤᱥᱚᱨᱟᱜ ᱨᱟᱡᱽ ᱵᱚᱱ ᱟᱹᱭᱫᱟᱹᱨᱤ ᱫᱟᱲᱮᱭᱟᱜᱼᱟ, ᱟᱨ ᱤᱱᱟᱹ ᱛᱮᱜᱮ ᱟᱵᱚ ᱤᱥᱚᱨᱟᱜ ᱨᱟᱡᱽ ᱫᱚ ᱵᱟᱵᱚᱱ ᱟᱹᱭᱫᱟᱹᱨᱤᱭᱟ᱾ ᱵᱚᱭᱦᱟ ᱢᱤᱥᱨᱟ ᱠᱚ, ᱛᱮᱦᱮᱧ ᱵᱤᱥᱮᱥ ᱠᱟᱭᱛᱮ ᱟᱵᱚ ᱵᱚᱱ ᱧᱮᱞᱟ ᱡᱮ ᱤᱥᱚᱨᱟᱜ ᱨᱟᱡᱽ ᱨᱮᱫᱚ ᱪᱮᱫ ᱞᱮᱠᱟᱱ ᱦᱚᱲ ᱠᱚᱠᱚ ᱛᱟᱦᱮᱱ ᱠᱟᱱᱟ᱾ ᱟᱵᱚ ᱥᱟᱱᱟᱢ ᱠᱷᱨᱤᱥᱴᱟᱱ ᱠᱚ ᱟᱵᱚ ᱵᱚᱱ ᱵᱟᱰᱟᱭᱟ, ᱤᱥᱚᱨᱟᱜ ᱨᱟᱡᱽ ᱨᱮᱫᱚ ᱪᱮᱫ ᱵᱟᱹᱲᱤᱡᱟᱜ ᱠᱚᱜᱮ ᱵᱟᱹᱱᱩᱜᱼᱟ᱾ ᱟᱨ ᱚᱸᱰᱮ ᱫᱚ ᱪᱮᱫ ᱡᱷᱚᱜᱽᱲᱟ, ᱞᱟᱹᱲᱦᱟᱹᱭ, ᱦᱤᱥᱠᱟᱹ, ᱵᱟᱹᱰᱟᱹ, ᱞᱟᱞᱚᱪ ᱟᱨ ᱥᱟᱱᱟᱢ ᱵᱟᱹᱲᱤᱡᱟᱜ ᱠᱚᱫᱚ ᱤᱥᱚᱨᱟᱜ ᱨᱟᱡᱽ ᱨᱮ ᱚᱠᱟᱴᱟᱜ ᱦᱚᱸ ᱵᱟᱹᱱᱩᱜᱼᱟ᱾ ᱟᱨ ᱚᱸᱰᱮ ᱫᱚ ᱮᱠᱮᱱ ᱵᱷᱟᱹᱜᱤᱭᱟᱜ ᱥᱩᱞᱩᱠ, ᱱᱤᱨᱟᱹᱭ, ᱫᱷᱚᱨᱚᱢ ᱜᱮ ᱚᱸᱰᱮ ᱫᱚ ᱴᱟᱨᱦᱟᱣ ᱠᱟᱱᱟ᱾ ᱟᱨ ᱚᱱᱟ ᱵᱤᱥᱚᱭ ᱨᱮ ᱟᱵᱚ ᱵᱚᱱ ᱧᱮᱞᱟ, ᱡᱚᱦᱚᱱ ᱥᱚᱫᱚᱨ 21 ᱨᱮᱭᱟᱜ 27 ᱨᱮ ᱱᱚᱝᱠᱟ ᱚᱞ ᱟᱠᱟᱱᱟ, "ᱟᱨ ᱡᱟᱦᱟᱱ ᱵᱮᱥᱟᱯᱷᱟᱣᱟᱜ ᱚᱱᱟ ᱨᱮ ᱵᱟᱝ ᱵᱚᱞᱚᱜᱼᱟ, ᱟᱨ ᱡᱟᱦᱟᱱ ᱦᱤᱨᱠᱷᱟᱹᱣᱟᱜ ᱥᱮ ᱮᱲᱮᱭᱟᱜ ᱠᱟᱹᱢᱤ ᱦᱚᱲ ᱦᱚᱸ ᱵᱟᱝ, ᱢᱮᱱᱠᱷᱟᱱ ᱮᱠᱮᱱ ᱩᱱᱠᱩ ᱚᱠᱚᱭ ᱵᱷᱮᱰᱟ ᱦᱚᱯᱚᱱᱟᱜ ᱡᱤᱭᱚᱱ ᱯᱩᱛᱷᱤ ᱨᱮ ᱠᱚ ᱚᱞ ᱟᱠᱟᱱᱟ᱾" ᱱᱚᱰᱮ ᱟᱵᱚ ᱵᱚᱱ ᱧᱟᱢ ᱫᱟ ᱯᱮᱭᱟ ᱠᱟᱛᱷᱟ᱾ ᱟᱨ ᱡᱟᱦᱟᱱ ᱵᱮᱥᱟᱯᱟᱣᱟᱜ ᱫᱚ ᱤᱥᱚᱨᱟᱜ ᱨᱟᱡᱽ ᱨᱮ ᱵᱟᱠᱚ ᱵᱚᱞᱚᱜᱼᱟ᱾ ᱦᱤᱨᱠᱷᱟᱹᱣᱟᱜ ᱠᱚ ᱠᱟᱹᱢᱤ ᱠᱟᱱ ᱦᱚᱲ ᱦᱚᱸ ᱵᱟᱠᱚ ᱵᱚᱞᱚᱜᱼᱟ, ᱟᱨ ᱮᱲᱮᱭᱟᱜ ᱠᱚ ᱠᱟᱹᱢᱤ ᱠᱟᱱ ᱦᱚᱲ ᱦᱚᱸ ᱤᱥᱚᱨᱟᱜ ᱨᱟᱡᱽ ᱨᱮ ᱵᱟᱠᱚ ᱵᱚᱞᱚᱜᱼᱟ᱾ ᱟᱨ ᱵᱤᱥᱮᱥ ᱠᱟᱭᱛᱮ ᱛᱤᱦᱤᱧ ᱟᱵᱚ ᱱᱚᱣᱟ ᱫᱚ ᱵᱟᱰᱟᱭ ᱨᱮᱱᱟᱜ ᱥᱮ ᱵᱩᱡᱷᱟᱹᱣ ᱨᱮᱱᱟᱜ ᱥᱮ ᱩᱨᱩᱢ ᱨᱮᱭᱟᱜ ᱡᱟᱹᱨᱩᱲ ᱢᱮᱱᱟᱜ ᱛᱟᱵᱚᱱᱟ ᱡᱮ ᱵᱮᱥᱟᱯᱷᱟ ᱠᱚᱫᱚ ᱠᱚ ᱚᱠᱚᱭ ᱠᱟᱱᱟ, ᱦᱤᱨᱠᱷᱟᱹ ᱠᱚᱫᱚ ᱠᱚ ᱚᱠᱚᱭ ᱠᱟᱱᱟ, ᱟᱨ ᱮᱲᱮ ᱠᱚᱫᱚ ᱠᱚ ᱚᱠᱚᱭ ᱠᱟᱱᱟ᱾ ᱟᱨ ᱱᱚᱣᱟ ᱠᱟᱹᱢᱤ ᱠᱚ ᱡᱩᱫᱤ ᱟᱵᱚ ᱵᱚᱱ ᱵᱟᱹᱜᱤ ᱞᱮᱠᱷᱟᱱ ᱟᱨ ᱚᱱᱟ ᱵᱚᱱ ᱩᱨᱩᱢ ᱞᱮᱠᱷᱟᱱ ᱟᱨ ᱵᱷᱟᱹᱜᱤ ᱵᱚᱱ ᱠᱟᱹᱢᱤ ᱞᱮᱠᱷᱟᱱ ᱤᱥᱚᱨᱟᱜ ᱨᱟᱡᱽ ᱵᱚᱱ ᱟᱹᱭᱫᱟᱹᱨᱤ ᱫᱟᱲᱮᱭᱟᱜᱼᱟ᱾ ᱛᱮ ᱟᱵᱚ ᱵᱚᱱ ᱧᱮᱞᱟ ᱵᱮᱥᱟᱯᱷᱟᱣᱟᱜ, ᱟᱨ ᱵᱮᱥᱟᱯᱷᱟᱣᱟᱜ ᱛᱤᱱ ᱨᱮᱵᱚᱱ ᱧᱮᱞᱟ, ᱚᱸᱰᱮ ᱵᱚᱱ ᱧᱟᱢᱟ ᱫᱚᱥᱟᱨ ᱠᱚᱨᱤᱱᱛᱷᱤ 6 ᱨᱮᱱᱟᱜ 16 ᱠᱷᱚᱱ 18 ᱫᱷᱟᱹᱵᱤᱡ᱾ ᱟᱨ ᱚᱸᱰᱮ ᱫᱚ ᱱᱚᱣᱟᱭ ᱢᱮᱱᱫᱟ ᱡᱮ ᱤᱥᱚᱨᱟᱜ ᱢᱚᱱᱫᱤᱨ ᱟᱨ ᱵᱚᱸᱜᱟ ᱢᱩᱨᱦᱩᱫ ᱛᱟᱞᱟ ᱨᱮᱫᱚ ᱪᱮᱫ ᱢᱮᱥᱟᱞᱟᱜ ᱢᱮᱱᱟᱜᱼᱟ? ᱥᱮ ᱟᱵᱚ ᱫᱚ ᱚᱱᱟ ᱠᱚ ᱵᱟᱵᱚᱱ ᱢᱮᱥᱟᱞ ᱫᱟᱲᱮᱭᱟᱜᱼᱟ᱾ ᱟᱨ ᱚᱱᱟᱛᱮᱭ ᱢᱮᱱᱫᱟ, ᱚᱱᱟ ᱵᱮᱥᱟᱯᱷᱟᱣᱟᱜ ᱠᱚᱫᱚ ᱟᱞᱚᱯᱮ ᱡᱚᱴᱮᱫᱟ, ᱩᱰᱩᱠ ᱦᱤᱡᱩᱜ ᱯᱮ, ᱵᱷᱮᱜᱟᱨ ᱦᱤᱡᱩᱜ ᱯᱮ ᱩᱱᱠᱩ ᱠᱷᱚᱱ, ᱟᱨ ᱤᱧ ᱜᱤᱧ ᱟᱛᱟᱝ ᱫᱟᱨᱟᱢ ᱯᱮᱭᱟ, ᱟᱨ ᱤᱧ ᱨᱮᱱ ᱦᱚᱯᱚᱱ ᱟᱨ ᱦᱚᱯᱚᱱ ᱮᱨᱟ ᱠᱚᱯᱮ ᱦᱩᱭᱩᱜᱼᱟ᱾ ᱵᱚᱭᱦᱟ ᱢᱤᱥᱨᱟ ᱠᱚ, ᱛᱤᱦᱤᱧ ᱵᱮᱥᱟᱯᱷᱟᱣᱟᱜ ᱚᱠᱟᱴᱟᱜ ᱫᱚ ᱤᱥᱚᱨ ᱵᱟᱭ ᱠᱩᱥᱤᱭᱟᱜ ᱠᱟᱱ, ᱚᱠᱟ ᱫᱚ ᱡᱚᱢ ᱧᱩ ᱛᱮ ᱵᱟᱹᱲᱤᱡᱚᱜ ᱠᱟᱱ, ᱛᱤᱦᱤᱧ ᱫᱷᱟᱹᱨᱛᱤ ᱨᱮᱱ ᱵᱚᱭᱦᱟ ᱠᱚᱦᱚᱸ ᱢᱤᱢᱤᱫ ᱡᱚᱢ ᱧᱩ ᱠᱚ ᱵᱤᱥᱚᱭ ᱨᱮ ᱟᱵᱚ ᱵᱚᱱ ᱵᱟᱰᱟᱭᱟ, ᱚᱠᱟ ᱠᱚᱫᱚ ᱟᱵᱚ ᱵᱚᱱ ᱩᱨᱩᱢ ᱫᱟᱲᱮᱭᱟᱜ ᱠᱟᱱ ᱥᱮ ᱢᱤᱢᱤᱫ ᱵᱚᱭᱦᱟ ᱠᱚ ᱩᱨᱩᱢ ᱫᱟᱲᱮᱭᱟᱜ ᱠᱟᱱ ᱡᱮ ᱱᱚᱣᱟ ᱫᱚ ᱵᱮᱞᱮᱠ ᱜᱮᱭᱟ ᱥᱮ ᱵᱟᱝ ᱴᱷᱤᱠᱟ ᱢᱮᱱᱛᱮ᱾ ᱟᱨ ᱚᱱᱟ ᱠᱚ ᱛᱤᱦᱤᱧ ᱤᱥᱚᱨ ᱴᱷᱮᱱ ᱦᱚᱸ ᱚᱱᱟ ᱠᱚᱫᱚ ᱵᱮᱞᱮᱠ ᱜᱮᱭᱟ ᱟᱨ ᱵᱮᱠᱩᱥᱤᱭᱟᱜ ᱠᱟᱱᱟ᱾ ᱟᱨ ᱚᱱᱮ ᱚᱱᱟ ᱫᱚ ᱛᱤᱦᱤᱧ ᱟᱵᱚ ᱩᱨᱩᱢ ᱦᱩᱭᱩᱜ ᱛᱟᱵᱚᱱ᱾ ᱵᱮᱥᱟᱯᱷᱟ ᱫᱚ ᱡᱚᱢ ᱧᱩ ᱛᱮ ᱵᱮᱥᱟᱯᱷᱟ ᱦᱩᱭᱩᱜᱼᱟ, ᱟᱵᱚᱣᱟᱜ ᱦᱩᱫᱤᱥ ᱛᱮ ᱵᱮᱥᱟᱯᱷᱟᱣᱟᱜ ᱦᱩᱭᱩᱜᱼᱟ, ᱟᱨ ᱢᱤᱢᱤᱫ ᱠᱟᱹᱢᱤ ᱠᱟᱹᱥᱱᱤ ᱛᱮᱦᱚᱸ ᱟᱵᱚ ᱵᱮᱥᱟᱯᱷᱟᱣᱟᱜ ᱦᱩᱭᱩᱜᱼᱟ᱾ ᱚᱠᱟ ᱠᱚᱫᱚ ᱚᱱᱮ ᱵᱮᱞᱮᱠ ᱜᱮ ᱥᱮ ᱚᱠᱟ ᱠᱚᱫᱚ ᱵᱮᱴᱷᱤᱠ ᱜᱮ᱾ ᱵᱚᱭᱦᱟ ᱢᱤᱥᱨᱟ ᱠᱚ, ᱛᱤᱦᱤᱧ ᱟᱵᱚ ᱵᱚᱱ ᱧᱮᱞᱟ ᱤᱵᱨᱤ 10 ᱨᱮᱭᱟᱜ 22 ᱨᱮ ᱱᱚᱝᱠᱟ ᱚᱞ ᱢᱮᱱᱟᱜᱼᱟ, ᱚᱱᱟᱛᱮ ᱵᱤᱥᱣᱟᱹᱥ ᱨᱮᱭᱟᱜ ᱯᱩᱨᱟᱹᱯᱩᱨᱤ ᱠᱷᱟᱹᱴᱤ ᱛᱮᱫ ᱨᱮ ᱥᱟᱹᱨᱤ ᱚᱱᱛᱚᱨ ᱥᱟᱞᱟᱜ ᱵᱚᱱ ᱥᱩᱨᱩᱜ ᱢᱟ, ᱟᱵᱚᱣᱟᱜ ᱚᱱᱛᱚᱨ ᱠᱚ ᱵᱟᱹᱲᱤᱡ ᱥᱟᱶ ᱵᱟᱰᱟᱭᱟᱜ ᱠᱷᱚᱱ ᱪᱷᱤᱴᱠᱟᱹᱣ ᱥᱟᱯᱷᱟ ᱟᱠᱟᱱ ᱟᱨ ᱟᱵᱚᱣᱟᱜ ᱦᱚᱲᱢᱚ ᱯᱷᱟᱹᱨᱭᱟᱹ ᱫᱟᱜ ᱛᱮ ᱩᱢ ᱥᱟᱯᱷᱟ ᱟᱠᱟᱱ ᱜᱮ᱾ ᱚᱱᱟᱛᱮ ᱱᱚᱰᱮ ᱟᱵᱚ ᱵᱚᱱ ᱧᱟᱢ ᱮᱫᱟ ᱡᱮ ᱚᱠᱟ ᱫᱚ ᱟᱵᱚ ᱵᱚᱱ ᱢᱟᱹᱥᱤ ᱵᱚᱱ ᱟᱸᱜᱚᱪ ᱠᱮᱫᱮ, ᱥᱮ ᱡᱤᱥᱩ ᱵᱚᱱ ᱟᱛᱟᱝ ᱠᱮᱫᱮ ᱟᱨ ᱵᱚᱱ ᱵᱟᱯᱛᱤᱥᱢᱟᱭᱮᱱ, ᱟᱨ ᱚᱱᱟᱛᱮᱭ ᱢᱮᱱᱫᱟ ᱯᱩᱨᱟᱹᱯᱩᱨᱤ ᱵᱤᱥᱣᱟᱹᱥ ᱨᱮᱭᱟᱜ ᱠᱷᱟᱹᱴᱤ ᱛᱮᱫ ᱨᱮ ᱚᱠᱟᱴᱟᱜ ᱫᱚ ᱞᱮᱠ ᱥᱮ ᱥᱟᱹᱨᱤᱭᱟᱜ ᱥᱮ ᱠᱷᱟᱹᱴᱤᱭᱟᱜ, ᱚᱠᱟᱴᱟᱜ ᱫᱚ ᱤᱥᱚᱨᱮ ᱠᱩᱥᱤᱭᱟᱜ ᱠᱟᱱᱟ, ᱚᱱᱟ ᱠᱚ ᱡᱮᱢᱚᱱ ᱟᱵᱚ ᱵᱚᱱ ᱩᱨᱩᱢ, ᱟᱨ ᱚᱱᱟ ᱥᱮᱫ ᱞᱮᱠᱟᱛᱮ ᱱᱚᱰᱮ ᱢᱮᱱᱫᱟ ᱡᱮ ᱯᱷᱟᱹᱨᱭᱟᱹ ᱫᱟᱜ ᱛᱮ ᱟᱵᱚᱣᱟᱜ ᱚᱱᱟ ᱵᱟᱹᱲᱤᱡ ᱥᱟᱶ ᱵᱟᱰᱟᱭ ᱠᱚᱫᱚ ᱡᱮᱢᱚᱱ ᱟᱹᱨᱩ ᱥᱟᱯᱷᱟ ᱟᱠᱟᱱ ᱥᱮ ᱪᱷᱤᱴᱠᱟᱹᱣ ᱥᱟᱯᱷᱟ ᱟᱠᱟᱱ, ᱡᱮᱢᱚᱱ ᱵᱷᱟᱹᱜᱤᱭᱟᱜ ᱠᱚ ᱟᱵᱚ ᱵᱚᱱ ᱧᱮᱞ ᱩᱨᱩᱢ ᱫᱟᱲᱮᱭᱟᱜ ᱟᱨ ᱵᱚᱱ ᱵᱟᱰᱟᱭ ᱩᱨᱩᱢ ᱫᱟᱲᱮᱭᱟᱜ, ᱚᱠᱟ ᱠᱚ ᱠᱟᱹᱢᱤ ᱠᱚᱫᱚ ᱤᱥᱚᱨᱮ ᱠᱩᱥᱤᱭᱟᱜ ᱠᱟᱱᱟ ᱟᱨ ᱚᱠᱟ ᱠᱚᱫᱚ ᱵᱟᱭ ᱠᱩᱥᱤᱭᱟᱜ ᱠᱟᱱᱟ, ᱱᱚᱣᱟ ᱠᱚ ᱡᱮᱢᱚᱱ ᱟᱵᱚ ᱵᱚᱱ ᱵᱷᱮᱜᱟᱨ ᱟᱨ ᱚᱱᱠᱟᱛᱮ ᱵᱮᱥᱟᱯᱷᱟᱣᱟᱜ ᱫᱚ ᱡᱮᱢᱚᱱ ᱟᱵᱚ ᱨᱮ ᱟᱞᱚ ᱛᱟᱦᱮᱱ᱾ ᱟᱵᱚ ᱵᱚᱱ ᱧᱮᱞᱟ ᱦᱤᱨᱠᱷᱟᱹᱣᱟᱜ ᱠᱚ᱾ ᱦᱤᱨᱠᱷᱟᱹᱣᱟᱜ ᱠᱚᱫᱚ ᱟᱵᱚ ᱵᱤᱥᱮᱥ ᱠᱟᱭᱛᱮ ᱵᱚᱱ ᱧᱮᱞᱟ ᱚᱠᱟ ᱠᱚᱫᱚ ᱡᱤᱞ ᱨᱮᱭᱟᱜ ᱠᱟᱹᱢᱤ ᱠᱚ᱾ ᱚᱱᱮ ᱚᱠᱟ ᱫᱚ ᱜᱟᱞᱟᱛᱤᱭᱟ 5 ᱨᱮᱭᱟᱜ 19 ᱠᱷᱚᱱ 21 ᱫᱷᱟᱹᱵᱤᱡ ᱵᱚᱱ ᱧᱮᱞ ᱞᱮᱠᱷᱟᱱ ᱚᱸᱰᱮ ᱵᱚᱱ ᱧᱟᱢᱟ ᱞᱚᱴ ᱜᱩᱴᱤ, ᱵᱤᱱ ᱱᱟᱯᱟᱭ, ᱞᱩᱪᱟᱹ ᱞᱟᱢᱚᱲ, ᱵᱚᱸᱜᱟ ᱥᱮᱣᱟ, ᱜᱩᱱᱤ, ᱵᱮᱱᱮ ᱵᱟᱹᱭᱨᱤ, ᱠᱟᱹᱯᱷᱟᱹᱨᱤᱭᱟᱹ, ᱢᱮᱫ ᱡᱩᱞᱩᱜ, ᱨᱟᱸᱜᱟᱣ, ᱛᱚᱨᱯᱷᱟ ᱛᱩᱨᱯᱤ, ᱵᱮᱱᱟ ᱵᱮᱱᱤ, ᱫᱚᱞᱟ ᱫᱚᱞᱤ, ᱦᱤᱥᱠᱟᱹ, ᱵᱟᱹᱰᱟᱹᱭ, ᱞᱟᱞᱚᱪ, ᱧᱩ ᱵᱩᱞᱩᱜ, ᱨᱤᱡ ᱨᱚᱝ ᱟᱨ ᱚᱠᱟ ᱠᱚᱫᱚ ᱵᱟᱹᱲᱤᱡᱟᱜ ᱠᱟᱱ, ᱚᱱᱮ ᱚᱱᱟ ᱠᱚᱫᱚ ᱤᱥᱚᱨᱟᱜ ᱨᱟᱡᱽ ᱨᱮ ᱵᱟᱭ ᱟᱹᱭᱫᱟᱹᱨᱤ ᱫᱟᱲᱮᱭᱟᱜᱼᱟ᱾ ᱵᱚᱭᱦᱟ ᱢᱤᱥᱨᱟ ᱠᱚ, ᱛᱮᱦᱮᱧ ᱱᱚᱣᱟ ᱠᱚ ᱵᱤᱥᱚᱭ ᱨᱮ ᱟᱵᱚ ᱫᱚ ᱟᱹᱰᱤ ᱟᱸᱴ ᱩᱨᱩᱢ ᱥᱮ ᱧᱮᱞ ᱴᱷᱤᱠ ᱡᱟᱹᱨᱩᱲ ᱵᱚᱱᱟ, ᱪᱮᱫ ᱱᱚᱣᱟ ᱠᱚᱨᱮ ᱟᱢ ᱢᱮᱱᱟᱢᱟ ᱥᱮ ᱪᱮᱫ? ᱮᱱᱛᱮ ᱱᱚᱣᱟ ᱠᱚᱨᱮ ᱡᱩᱫᱤ ᱟᱢ ᱡᱤᱣᱮᱫ ᱢᱮᱱᱟᱢ ᱠᱷᱟᱱ, ᱤᱥᱚᱨᱟᱜ ᱨᱟᱡᱽ ᱫᱚ ᱚᱦᱚᱢ ᱟᱹᱭᱫᱟᱹᱨᱤ ᱫᱟᱲᱮ ᱞᱮᱭᱟ᱾ ᱵᱚᱭᱦᱟ ᱢᱤᱥᱨᱟ ᱠᱚ, ᱛᱮᱦᱮᱧ ᱟᱨᱦᱚᱸ ᱱᱚᱰᱮ ᱵᱚᱱ ᱧᱮᱞᱟ, ᱮᱲᱮᱭᱟᱜ ᱠᱚ ᱠᱟᱹᱢᱤ ᱠᱟᱱ, ᱚᱱᱮ ᱚᱠᱟ ᱫᱚ ᱤᱥᱚᱨᱟᱜ ᱨᱟᱡᱽ ᱨᱮ ᱵᱟᱠᱚ ᱟᱹᱭᱫᱟᱹᱨᱤ ᱫᱟᱲᱮᱭᱟᱜ, ᱚᱠᱟ ᱫᱚ ᱵᱮᱥᱟᱯᱷᱟ, ᱦᱤᱨᱠᱷᱟᱹᱣᱟᱜ ᱟᱨ ᱮᱲᱮᱭᱟᱜ ᱠᱚ ᱠᱟᱹᱢᱤ ᱠᱟᱱ᱾ ᱛᱮᱦᱮᱧ ᱟᱵᱚ ᱵᱚᱱ ᱧᱮᱞᱟ, ᱮᱲᱮᱭᱟᱜ ᱠᱚ ᱠᱟᱹᱢᱤ ᱠᱟᱱ ᱨᱮᱭᱟᱜ ᱫᱚ ᱵᱟᱭᱵᱮᱞ ᱨᱮ ᱟᱵᱚ ᱥᱤᱠᱷᱟᱹᱣᱮᱫ ᱵᱚᱱᱟ ᱡᱮ ᱫᱚᱥᱟᱨ ᱯᱟᱛᱨᱟᱥ 2 ᱨᱮᱭᱟᱜ 1 ᱠᱷᱚᱱ 3 ᱫᱷᱟᱹᱵᱤᱡ ᱚᱸᱰᱮ ᱵᱚᱱ ᱧᱮᱞ ᱞᱮᱠᱷᱟᱱ ᱟᱹᱰᱤ ᱩᱛᱟᱹᱨ ᱮᱲᱮ ᱠᱟᱹᱢᱤᱭᱟᱹ ᱠᱚ ᱢᱮᱱᱟᱜ ᱠᱚᱣᱟ, ᱟᱹᱰᱤ ᱩᱛᱟᱹᱨ ᱮᱲᱮ ᱱᱟᱹᱵᱤ ᱠᱚ ᱢᱮᱱᱟᱜ ᱠᱚᱣᱟ᱾ ᱛᱮᱦᱮᱧ ᱚᱠᱟᱴᱟᱜ ᱫᱚ ᱤᱥᱚᱨ ᱵᱟᱭ ᱢᱮᱱᱮᱫ ᱠᱟᱱ ᱥᱮ ᱤᱥᱚᱨᱟᱜ ᱠᱟᱛᱷᱟ ᱠᱚ ᱠᱷᱚᱱ ᱠᱚ ᱩᱞᱴᱟᱹᱣᱮᱫ ᱠᱟᱱ, ᱚᱠᱟ ᱠᱚᱫᱚ ᱢᱤᱢᱤᱫ ᱨᱤᱡ ᱨᱚᱝ ᱨᱮ ᱦᱚᱲ ᱢᱮᱱᱟᱜ ᱠᱚ ᱥᱮ ᱢᱤᱢᱤᱫ ᱨᱤᱡ ᱨᱚᱝ ᱥᱮᱫ ᱛᱮ ᱱᱚᱰᱮ ᱟᱵᱚ ᱵᱚᱱ ᱧᱟᱢᱟ ᱡᱮ ᱟᱹᱰᱤ ᱩᱛᱟᱹᱨ ᱮᱲᱮ ᱜᱩᱨᱩ ᱠᱚᱠᱚ ᱩᱰᱩᱠ ᱠᱟᱱᱟ ᱥᱮ ᱠᱚ ᱚᱯᱮᱞ ᱟᱠᱟᱱᱟ ᱟᱨ ᱩᱱᱠᱩ ᱫᱚ ᱢᱤᱢᱤᱫ ᱦᱚᱲ ᱠᱚ ᱵᱩᱞᱟᱹᱣᱮᱫ ᱠᱚᱣᱟ ᱟᱨ ᱩᱱᱠᱩᱣᱟᱜ ᱞᱩᱪᱟᱹ ᱞᱟᱢᱚᱴ ᱨᱮ ᱟᱹᱰᱤ ᱩᱛᱟᱹᱨ ᱦᱚᱲ ᱚᱱᱮ ᱠᱚ ᱜᱚᱵᱚᱞ ᱟᱠᱟᱱ ᱥᱮ ᱚᱱᱟ ᱠᱚ ᱪᱟᱞᱟᱜ ᱠᱟᱱ᱾ ᱵᱚᱭᱦᱟ ᱢᱤᱥᱨᱟ ᱠᱚ, ᱛᱮᱦᱮᱧ ᱱᱚᱣᱟ ᱫᱚ ᱟᱵᱚ ᱧᱮᱞ ᱩᱨᱩᱢ ᱡᱟᱹᱨᱩᱲ ᱵᱚᱱᱟ, ᱡᱮᱢᱚᱱ ᱛᱤᱱᱟᱹᱜ ᱫᱚ ᱮᱲᱮᱭᱟᱜ ᱠᱟᱱᱟ ᱥᱮ ᱚᱠᱟᱴᱟᱜ ᱫᱚ ᱵᱟᱭᱵᱮᱞ ᱠᱷᱚᱱ ᱩᱞᱴᱟᱹᱣ ᱠᱟᱱᱟ ᱥᱮ ᱚᱠᱟᱴᱟᱜ ᱫᱚ ᱴᱷᱤᱠᱟᱜ ᱵᱟᱝ ᱠᱟᱱᱟ᱾ ᱚᱱᱮ ᱚᱱᱟ ᱮᱲᱮᱭᱟᱜ ᱠᱚ ᱡᱩᱫᱤ ᱟᱵᱚ ᱵᱚᱱ ᱩᱨᱩᱢ ᱞᱮᱠᱷᱟᱡ ᱟᱨ ᱚᱱᱮ ᱚᱱᱟ ᱠᱚ ᱨᱮ ᱡᱩᱫᱤ ᱟᱵᱚ ᱵᱟᱵᱚᱱ ᱪᱟᱞᱟᱜ ᱠᱷᱟᱱ, ᱟᱵᱚ ᱠᱷᱟᱹᱴᱤᱭᱟᱜ ᱥᱮ ᱴᱷᱤᱠᱟᱜ ᱨᱮ ᱤᱥᱚᱨᱮ ᱠᱩᱥᱤᱭᱟᱜ ᱠᱟᱱ ᱠᱟᱹᱢᱤ ᱠᱚᱨᱮ ᱡᱩᱫᱤ ᱟᱵᱚ ᱵᱚᱱ ᱪᱟᱞᱟᱜ ᱠᱷᱟᱱ, ᱟᱵᱚ ᱫᱚ ᱡᱤᱭᱚᱱ ᱵᱚᱱ ᱟᱹᱭᱫᱟᱹᱨᱤ ᱫᱟᱲᱮᱭᱟᱜᱼᱟ᱾ ᱵᱚᱭᱦᱟ ᱢᱤᱥᱨᱟ ᱠᱚ, ᱛᱮᱦᱮᱧ ᱵᱤᱥᱮᱥ ᱠᱟᱭᱛᱮ ᱟᱵᱚ ᱵᱚᱱ ᱧᱮᱞ ᱮᱫᱟ ᱡᱮ ᱥᱮᱨᱢᱟ ᱨᱮᱫᱚ ᱤᱥᱚᱨᱟᱜ ᱨᱟᱡᱽ ᱨᱮᱫᱚ ᱡᱚᱛᱚ ᱠᱚ ᱜᱚᱵᱚᱞᱚᱜ ᱠᱟᱱᱟ, ᱥᱮ ᱥᱟᱱᱟᱢ ᱠᱚ ᱛᱤᱱᱟᱹᱜ ᱫᱚ ᱤᱥᱚᱨᱟᱜ ᱨᱟᱡᱽ ᱨᱮ ᱢᱮᱱᱟᱜ ᱠᱚᱣᱟ, ᱫᱩᱛ ᱠᱚ, ᱡᱚᱛᱚ ᱜᱮ ᱤᱥᱚᱨᱟᱜ ᱠᱟᱛᱷᱟ ᱞᱮᱠᱟ ᱩᱱᱠᱩ ᱫᱚ ᱠᱚ ᱪᱟᱞᱟᱜ ᱠᱟᱱᱟ᱾ ᱟᱨ ᱚᱠᱚᱭ ᱦᱚᱸ ᱤᱥᱚᱨ ᱵᱤᱨᱳᱫᱷ ᱨᱮ ᱵᱟᱹᱱᱩᱜ ᱠᱚᱣᱟ ᱟᱨ ᱩᱱᱤ ᱠᱚ ᱵᱮᱢᱟᱱᱚᱛᱤ ᱠᱟᱱ ᱦᱚᱲ ᱫᱚ ᱵᱟᱹᱱᱩᱜ ᱠᱚᱣᱟ᱾ ᱟᱨ ᱚᱱᱟ ᱛᱮᱜᱮ ᱛᱮᱦᱮᱧ ᱟᱵᱚ ᱵᱚᱱ ᱵᱟᱰᱟᱭ ᱫᱟᱲᱮᱭᱟᱜ ᱠᱟᱱᱟ ᱡᱮ ᱤᱥᱚᱨᱟᱜ ᱨᱟᱡᱽ ᱨᱮ ᱪᱮᱫ ᱞᱮᱠᱟ ᱤᱥᱚᱨᱟᱜ ᱠᱟᱛᱷᱟ ᱞᱮᱠᱟ ᱠᱚ ᱪᱟᱞᱟᱜ ᱠᱟᱱ, ᱟᱨ ᱚᱱᱠᱟ ᱜᱮ ᱱᱤᱛ ᱦᱚᱸ ᱟᱵᱚ ᱦᱚᱸ ᱱᱚᱰᱮ ᱦᱚᱸ ᱤᱥᱚᱨᱟᱜ ᱨᱟᱡᱽ ᱨᱮ ᱟᱵᱚ ᱟᱹᱭᱫᱟᱹᱨᱤ ᱡᱩᱫᱤ ᱵᱚᱱ ᱡᱟᱹᱨᱩᱲ ᱟᱵᱚᱱ ᱠᱟᱱ ᱠᱷᱟᱱ, ᱥᱮ ᱤᱥᱚᱨᱟᱜ ᱨᱟᱡᱽ ᱟᱹᱭᱫᱟᱹᱨᱤ ᱨᱮᱭᱟᱜ ᱟᱵᱚ ᱡᱩᱫᱤ ᱵᱚᱱ ᱢᱚᱱᱮᱭᱮᱫ ᱠᱟᱱ ᱠᱷᱟᱱ, ᱛᱚ ᱤᱥᱚᱨᱟᱜ ᱠᱟᱛᱷᱟ ᱞᱮᱠᱟ ᱟᱵᱚ ᱫᱚ ᱪᱟᱞᱟᱜ ᱨᱮᱱᱟᱜ ᱞᱮᱠ ᱥᱮ ᱡᱟᱹᱨᱩᱲ ᱜᱮ ᱢᱮᱱᱟᱜ ᱛᱟᱵᱚᱱᱟ᱾ ᱪᱮᱫᱟᱜ? ᱮᱱᱛᱮ ᱟᱵᱚ ᱵᱚᱱ ᱵᱟᱰᱟᱭᱟ, ᱱᱚᱰᱮ ᱫᱚ ᱢᱤᱫᱴᱮᱱ ᱢᱟᱛᱷᱟ ᱨᱮᱭᱟᱜ ᱠᱟᱛᱷᱟ ᱢᱮᱱᱟᱜᱼᱟ, ᱚᱠᱟ ᱫᱚ ᱯᱟᱹᱦᱤᱞ ᱠᱚᱨᱤᱱᱛᱷᱤ 11 ᱨᱮᱱᱟᱜ 1 ᱠᱷᱚᱱ 3 ᱨᱮᱭᱟᱜ ᱠᱟᱛᱷᱟ, 11 ᱨᱮᱭᱟᱜ 3 ᱨᱮᱭᱟᱜ ᱠᱟᱛᱷᱟ ᱚᱸᱰᱮ ᱵᱚᱱ ᱧᱮᱞ ᱞᱮᱠᱷᱟᱱ, ᱚᱸᱰᱮ ᱫᱚ ᱢᱟᱛᱷᱟ ᱨᱮᱭᱟᱜ ᱠᱟᱛᱷᱟᱭ ᱢᱮᱱᱫᱟ ᱡᱮ ᱢᱟᱹᱡᱷᱤ ᱨᱮᱱ ᱢᱟᱛᱷᱟ ᱫᱚ ᱦᱮᱨᱮᱞ ᱜᱮ, ᱟᱨ ᱦᱮᱨᱮᱞ ᱨᱮᱱ ᱢᱟᱛᱷᱟ ᱫᱚ ᱢᱟᱹᱥᱤ, ᱟᱨ ᱢᱟᱹᱥᱤ ᱨᱮᱱ ᱢᱟᱛᱷᱟ ᱫᱚ ᱤᱥᱚᱨ ᱜᱮ᱾ ᱛᱮᱦᱮᱧ ᱟᱵᱚ ᱤᱥᱚᱨᱟᱜ ᱠᱟᱛᱷᱟ ᱞᱮᱠᱟ ᱪᱟᱞᱟᱜ ᱫᱚ ᱞᱮᱠ ᱜᱮᱛᱟ ᱵᱚᱱᱟ᱾ ᱟᱨ ᱥᱮᱨᱢᱟ ᱨᱮ ᱪᱮᱫ ᱞᱮᱠᱟ ᱚᱠᱟᱴᱟᱜ ᱵᱮᱥᱟᱯᱷᱟᱣᱟᱜ ᱜᱮ ᱵᱟᱹᱱᱩᱜᱼᱟ, ᱚᱠᱟᱴᱟᱜ ᱵᱟᱹᱲᱤᱡᱟᱜ ᱜᱮ ᱵᱟᱹᱱᱩᱜᱼᱟ᱾ ᱟᱨ ᱚᱱᱟ ᱠᱚᱫᱚ ᱱᱤᱛ ᱟᱯᱱᱟᱨ ᱴᱷᱮᱱ ᱥᱮ ᱟᱵᱚ ᱛᱟᱞᱟᱨᱮ ᱚᱱᱟ ᱥᱮ ᱟᱯᱱᱟᱨ ᱴᱷᱮᱱ ᱜᱮ ᱚᱱᱟ ᱡᱩᱫᱤ ᱛᱟᱦᱮᱱ ᱛᱟᱵᱚᱱ ᱠᱷᱟᱱ, ᱟᱵᱚ ᱫᱚ ᱱᱤᱛ ᱜᱮᱵᱚᱱ ᱠᱷᱟᱹᱴᱤ ᱡᱚᱝ ᱠᱟᱱᱟ ᱤᱥᱚᱨᱟᱜ ᱨᱟᱡᱽ ᱨᱮ ᱵᱚᱞᱚᱜ ᱞᱟᱹᱜᱤᱫ᱾ ᱟᱨ ᱡᱩᱫᱤ ᱜᱮ ᱟᱵᱚ ᱤᱥᱚᱨᱟᱜ ᱨᱟᱡᱽ ᱨᱮ ᱪᱮᱫ ᱞᱮᱠᱟ ᱟᱵᱚ ᱵᱚᱱ ᱵᱟᱰᱟᱭᱟ ᱡᱮ ᱚᱠᱚᱭ ᱥᱚᱭᱛᱟᱱ ᱫᱚ ᱤᱥᱚᱨᱮ ᱵᱮᱢᱟᱱᱚᱛ ᱞᱮᱫᱮᱭᱟ ᱟᱨᱮ ᱛᱤᱸᱜᱩ ᱫᱟᱨᱟᱢ ᱞᱮᱫᱮᱭᱟ, ᱟᱨ ᱩᱱᱤ ᱫᱚ ᱡᱟᱭᱡᱩᱜᱽ ᱱᱚᱨᱚᱠ ᱞᱟᱹᱜᱤᱫ ᱩᱱᱤ ᱫᱚᱭ ᱥᱩᱯᱨᱩᱫ ᱦᱚᱪᱚᱭᱮᱱᱟ᱾ ᱵᱚᱭᱦᱟ ᱢᱤᱥᱨᱟ ᱠᱚ, ᱛᱤᱦᱤᱧ ᱟᱵᱚ ᱦᱚᱸ ᱱᱚᱣᱟ ᱫᱷᱟᱹᱨᱛᱤ ᱨᱮ ᱡᱩᱫᱤ ᱤᱥᱚᱨ ᱨᱮᱱ ᱠᱟᱱᱟ ᱵᱚᱱ ᱢᱮᱱ ᱠᱟᱛᱮ ᱵᱚᱱ ᱢᱮᱱᱚᱜᱚᱜ ᱠᱟᱱ ᱠᱷᱟᱱ, ᱟᱨ ᱤᱥᱚᱨ ᱵᱚᱱ ᱛᱤᱸᱜᱩ ᱫᱟᱨᱟᱢ ᱫᱮ ᱠᱟᱱ ᱠᱷᱟᱱ, ᱟᱨ ᱤᱥᱚᱨᱟᱜ ᱦᱩᱠᱩᱢ ᱠᱚᱵᱚᱱ ᱵᱮᱢᱟᱱᱚᱛᱮᱫ ᱠᱟᱱ ᱠᱷᱟᱱ, ᱩᱱᱤᱭᱟᱜ ᱦᱚᱨ ᱨᱮᱭᱟᱜ ᱠᱟᱛᱷᱟ ᱠᱚ ᱵᱟᱵᱚᱱ ᱵᱟᱰᱟᱭ ᱠᱟᱱ ᱠᱷᱟᱱ, ᱟᱨ ᱚᱱᱟ ᱠᱷᱚᱱ ᱩᱞᱴᱟᱹ ᱵᱚᱱ ᱪᱟᱞᱟᱜ ᱠᱟᱱ ᱠᱷᱟᱱ, ᱟᱵᱚ ᱫᱚ ᱢᱤᱫᱴᱮᱱ ᱥᱚᱭᱛᱟᱱ ᱨᱮᱱ ᱠᱟᱱᱟ ᱵᱚᱱ, ᱟᱨ ᱟᱵᱚᱣᱟᱜ ᱥᱟᱹᱡᱟᱹᱭ ᱫᱚ ᱥᱚᱭᱛᱟᱱ ᱥᱟᱶᱛᱮ ᱦᱩᱭᱩᱜ ᱛᱟᱵᱚᱱᱟ᱾ ᱟᱨ ᱱᱚᱰᱮ ᱜᱮ ᱟᱵᱚ ᱵᱚᱱ ᱧᱟᱢ ᱮᱫᱟ ᱤᱥᱚᱨᱟᱜ ᱠᱟᱛᱷᱟ ᱫᱚ᱾ ᱟᱨ ᱚᱱᱟ ᱛᱮᱜᱮ ᱛᱮᱦᱮᱧ ᱡᱤᱥᱩ ᱢᱟᱹᱥᱤ ᱦᱚᱸ ᱱᱚᱰᱮ ᱱᱚᱣᱟ ᱠᱟᱛᱷᱟᱭ ᱢᱮᱱᱫᱟ, ᱟᱯᱮ ᱨᱮᱜᱮ ᱥᱮ ᱟᱵᱚ ᱨᱮᱜᱮ, ᱟᱵᱚ ᱴᱷᱮᱱ ᱜᱮ ᱢᱮᱱᱟᱜᱼᱟ, ᱟᱵᱚᱣᱟᱜ ᱠᱟᱹᱢᱤ ᱠᱚ ᱨᱮᱜᱮ ᱤᱥᱚᱨᱟᱜ ᱨᱟᱡᱽ ᱫᱚᱵᱚᱱ ᱟᱹᱭᱫᱟᱹᱨᱤᱭᱮᱫᱟ ᱟᱨ ᱟᱵᱚᱣᱟᱜ ᱠᱟᱹᱢᱤ ᱠᱚ ᱦᱚᱛᱮ ᱛᱮᱜᱮ ᱥᱚᱭᱛᱟᱱ ᱨᱮᱱ ᱦᱚᱸᱵᱚᱱ ᱦᱩᱭᱩᱜ ᱠᱟᱱᱟ᱾ ᱟᱨ ᱚᱱᱟᱛᱮ ᱛᱮᱦᱮᱧ ᱡᱚᱦᱚᱱ ᱥᱚᱫᱚᱨ 14 ᱨᱮᱭᱟᱜ 13 ᱦᱟᱹᱴᱤᱧ ᱨᱮ ᱟᱵᱚ ᱵᱚᱱ ᱧᱮᱞ ᱞᱮᱠᱷᱟᱱ, ᱚᱸᱰᱮ ᱵᱚᱱ ᱧᱟᱢ ᱮᱫᱟ ᱡᱮ ᱢᱤᱢᱤᱫ ᱦᱚᱲ ᱟᱠᱚᱣᱟᱜ ᱠᱟᱹᱢᱤ ᱠᱚ ᱞᱮᱠᱟ ᱥᱮ ᱟᱠᱚᱣᱟᱜ ᱠᱟᱹᱢᱤ ᱫᱚᱠᱚ ᱤᱫᱤ ᱛᱚᱨᱟᱭᱟ᱾ ᱟᱵᱚ ᱵᱚᱱ ᱜᱚᱡ ᱞᱮᱱ ᱛᱟᱭᱱᱚᱢ ᱨᱮ ᱚᱠᱟᱴᱟᱜ ᱫᱚ ᱟᱵᱚᱣᱟᱜ ᱦᱚᱲᱢᱚ ᱨᱮ ᱚᱱᱮ ᱟᱛᱢᱟ ᱨᱮᱭᱟᱜ ᱦᱩᱫᱤᱥ ᱥᱮᱫ ᱞᱮᱠᱟᱛᱮ, ᱟᱵᱚᱣᱟᱜ ᱡᱤᱣᱤ ᱨᱮᱭᱟᱜ ᱦᱩᱫᱤᱥ ᱥᱮᱫ ᱞᱮᱠᱟᱛᱮ ᱚᱠᱟᱴᱟᱜ ᱫᱚ ᱤᱥᱚᱨ ᱵᱤᱨᱳᱫᱷ ᱨᱮᱵᱚᱱ ᱠᱟᱹᱢᱤ ᱞᱮᱫ, ᱚᱱᱟ ᱫᱚ ᱟᱵᱚ ᱵᱚᱱ ᱤᱫᱤ ᱛᱚᱨᱟᱭᱟ ᱟᱨ ᱚᱱᱟ ᱞᱮᱠᱟᱛᱮ ᱟᱵᱚ ᱵᱚᱱ ᱵᱤᱪᱟᱹᱨ ᱦᱚᱪᱚᱜᱼᱟ᱾ ᱟᱨ ᱡᱟᱦᱟᱸᱭ ᱜᱮ ᱤᱥᱚᱨ ᱨᱮᱱ ᱡᱤᱣᱤ ᱥᱮᱫ ᱛᱮ, ᱡᱮ ᱤᱥᱚᱨᱟᱜ ᱠᱩᱥᱤᱭᱟᱜ ᱞᱮᱠᱟ ᱡᱩᱫᱤ ᱟᱵᱚ ᱛᱮᱦᱮᱧ ᱱᱚᱣᱟ ᱫᱷᱟᱹᱨᱛᱤ ᱨᱮᱵᱚᱱ ᱠᱟᱹᱢᱤ ᱞᱮᱠᱷᱟᱱ, ᱟᱨ ᱚᱱᱮ ᱚᱱᱟ ᱠᱟᱹᱢᱤ ᱠᱚᱫᱚ ᱟᱵᱚ ᱵᱚᱱ ᱤᱫᱤ ᱛᱚᱨᱟᱭᱟ ᱟᱨ ᱚᱱᱟ ᱠᱟᱹᱢᱤ ᱠᱚ ᱥᱮᱫ ᱛᱮ ᱟᱵᱚ ᱤᱥᱚᱨ ᱴᱷᱮᱱ ᱥᱟᱨᱦᱟᱣ ᱵᱚᱱ ᱧᱟᱢᱟ᱾ ᱵᱚᱭᱦᱟ ᱢᱤᱥᱨᱟ ᱠᱚ, ᱛᱮᱦᱮᱧ ᱱᱚᱣᱟ ᱠᱷᱟᱴᱚ ᱵᱷᱤᱰᱤᱭᱳ ᱛᱮ ᱱᱚᱣᱟ ᱜᱮ ᱟᱵᱚ ᱥᱤᱠᱷᱟᱹᱣ ᱵᱚᱱ ᱧᱟᱢ ᱮᱫᱟ ᱡᱮ ᱤᱥᱚᱨᱟᱜ ᱨᱟᱡᱽ ᱫᱚ ᱟᱵᱚ ᱱᱤᱛ ᱫᱷᱟᱹᱨᱛᱤ ᱨᱮᱜᱮ ᱵᱚᱱ ᱵᱟᱰᱟᱭ ᱫᱟᱲᱮᱭᱟᱜ ᱠᱟᱱᱟ᱾ ᱟᱢ ᱫᱚ ᱤᱥᱚᱨᱟᱜ ᱨᱟᱡᱽ ᱨᱮᱱ ᱟᱹᱭᱫᱟᱹᱨᱤ ᱠᱟᱱᱟᱢ ᱥᱮᱢ ᱥᱚᱭᱛᱟᱱᱟᱜ ᱨᱟᱡᱽ ᱨᱮ, ᱥᱚᱭᱛᱟᱱᱟᱜ ᱱᱚᱨᱚᱠ ᱨᱮ ᱟᱢᱮᱢ ᱟᱹᱭᱫᱟᱹᱨᱤ ᱠᱟᱱᱟ᱾ ᱟᱵᱚᱣᱟᱜ ᱠᱟᱹᱢᱤ ᱠᱚ ᱥᱮᱫ ᱛᱮᱜᱮ ᱟᱵᱚ ᱵᱚᱱ ᱩᱨᱩᱢ ᱫᱟᱲᱮᱭᱟᱜ ᱠᱟᱱᱟ ᱟᱵᱚ ᱫᱚ ᱚᱠᱚᱭᱟᱜ ᱨᱟᱡᱽ ᱨᱮᱱ ᱠᱟᱱᱟ ᱵᱚᱱ ᱥᱮ ᱚᱠᱚᱭ ᱨᱮᱱ ᱠᱟᱱᱟ ᱵᱚᱱ ᱢᱮᱱᱛᱮ᱾ ᱟᱵᱚ ᱫᱚ ᱡᱟᱭᱡᱩᱜᱽ ᱡᱤᱭᱚᱱ ᱥᱩᱞᱩᱠ ᱨᱮᱱ ᱠᱟᱱᱟ ᱵᱚᱱ ᱥᱮ ᱡᱟᱭᱡᱩᱜᱽ ᱨᱟᱜ ᱡᱚᱝ ᱛᱚᱜᱚᱡ ᱰᱟᱴᱟ ᱚᱱᱟ ᱱᱚᱨᱚᱠ ᱨᱮᱱ ᱠᱟᱱᱟ ᱵᱚᱱ᱾ ᱟᱨ ᱚᱱᱟ ᱥᱮᱫ ᱛᱮ ᱛᱮᱦᱮᱧ ᱱᱚᱰᱮ ᱠᱷᱚᱱ ᱟᱵᱚ ᱥᱤᱠᱷᱟᱹᱣᱱᱟ ᱵᱚᱱ ᱧᱟᱢ ᱮᱫᱟ᱾ ᱟᱨ ᱱᱚᱣᱟ ᱫᱚ ᱥᱤᱠᱷᱟᱹᱣ ᱨᱮᱭᱟᱜ ᱞᱮᱠ ᱠᱟᱱ ᱜᱮᱭᱟ᱾ ᱮᱱᱛᱮ ᱟᱵᱚᱣᱟᱜ ᱡᱤᱣᱤ ᱫᱚ ᱟᱹᱰᱤ ᱫᱟᱢᱟ᱾ ᱟᱨ ᱚᱱᱟᱛᱮ ᱡᱮᱢᱚᱱ ᱢᱤᱢᱤᱫ ᱦᱚᱲ ᱠᱚ ᱱᱚᱣᱟ ᱵᱷᱤᱰᱤᱭᱳ ᱵᱚᱱ ᱧᱮᱞ ᱥᱮᱫ ᱛᱮ ᱟᱯᱱᱟᱨ ᱵᱚᱱ ᱠᱷᱟᱹᱴᱤ ᱡᱚᱝᱟᱱ ᱟᱨ ᱵᱚᱱ ᱵᱩᱡᱷᱟᱹᱣ ᱟᱵᱚ ᱫᱚ ᱚᱠᱚᱭᱟᱜ ᱠᱟᱹᱢᱤ ᱵᱚᱱ ᱠᱟᱹᱢᱤ ᱠᱟᱱᱟ ᱟᱨ ᱩᱱᱤ ᱨᱮᱱ ᱠᱟᱱ ᱜᱮᱭᱟ ᱵᱚᱱ ᱢᱮᱱᱛᱮ᱾ ᱱᱤᱭᱟᱹ ᱠᱷᱟᱴᱚ ᱵᱷᱤᱰᱤᱭᱳ ᱛᱮ ᱟᱯᱮ ᱥᱟᱱᱟᱢ ᱠᱚᱴᱷᱮᱱ ᱤᱥᱚᱨᱟᱜ ᱵᱷᱟᱹᱜᱤ ᱥᱚᱢᱵᱟᱫ ᱤᱧ ᱫᱚᱦᱚᱭᱮᱫ ᱛᱟᱵᱚᱱᱟ, ᱡᱮᱢᱚᱱ ᱡᱚᱛᱚ ᱦᱚᱲ ᱵᱚᱱ ᱵᱩᱡᱷᱟᱹᱣ ᱟᱨ ᱵᱚᱱ ᱵᱟᱰᱟᱭ ᱩᱨᱩᱢ ᱤᱥᱚᱨᱟᱜ ᱨᱟᱡᱽ ᱞᱟᱹᱜᱤᱫ ᱥᱚᱱᱛᱚᱨ ᱠᱟᱭ ᱵᱚᱱ ᱛᱟᱦᱮᱱ, ᱡᱮᱢᱚᱱ ᱟᱵᱚᱣᱟᱜ ᱡᱤᱣᱤ ᱵᱚᱱ ᱵᱟᱧᱪᱟᱣ ᱫᱟᱲᱮᱭᱟᱜ᱾ ᱱᱤᱭᱟᱹ ᱠᱚ ᱠᱷᱟᱴᱚ ᱵᱷᱤᱰᱤᱭᱳ ᱞᱟᱹᱭ ᱠᱟᱛᱮ ᱤᱧ ᱢᱩᱪᱟᱹᱫ ᱫᱟ᱾ ᱡᱟᱦᱟᱸᱭ ᱱᱚᱣᱟ ᱵᱷᱤᱰᱤᱭᱳ ᱯᱮ ᱠᱩᱥᱤᱭᱟᱜ ᱠᱟᱱ ᱠᱷᱟᱱ, ᱥᱟᱵᱥᱠᱨᱟᱭᱤᱵ ᱛᱟᱵᱚᱱ ᱯᱮ, ᱥᱮᱭᱟᱨ ᱛᱟᱵᱚᱱ ᱯᱮ, ᱞᱟᱭᱤᱠ ᱛᱟᱵᱚᱱ ᱯᱮ᱾ ᱟᱨ ᱥᱟᱨᱮᱡ ᱫᱤᱱ ᱨᱮ ᱡᱩᱫᱤ ᱡᱟᱦᱟᱱᱟᱜ ᱠᱩᱠᱞᱤ ᱨᱮᱱᱟᱜ ᱡᱟᱹᱨᱩᱲ ᱛᱟᱦᱮᱱ ᱛᱟᱯᱮ ᱠᱷᱟᱱ, ᱠᱚᱢᱮᱱᱴᱥ ᱨᱮᱯᱮ ᱞᱟᱹᱭ ᱟᱹᱧᱟᱹ, ᱟᱨ ᱚᱱᱠᱟᱛᱮ ᱟᱯᱮ ᱢᱤᱫ ᱵᱟᱨ ᱠᱟᱛᱷᱟᱧ ᱵᱟᱭᱵᱮᱞ ᱠᱷᱚᱱᱤᱧ ᱡᱮᱢᱚᱱᱤᱧ ᱞᱟᱹᱭ ᱫᱟᱲᱮᱭᱟᱫᱟ ᱵᱚᱱ᱾ ᱥᱟᱨᱮᱡ ᱵᱷᱤᱰᱤᱭᱳ ᱨᱮᱵᱚᱱ ᱧᱟᱯᱟᱢᱟ᱾ ᱱᱤᱭᱟᱹ ᱠᱚ ᱞᱟᱹᱭ ᱠᱟᱛᱮᱧ ᱢᱩᱪᱟᱹᱫ ᱠᱮᱫᱟ᱾ ᱡᱤᱥᱩ ᱧᱩᱛᱩᱢ ᱛᱮ ᱡᱚᱛᱚ ᱠᱚ ᱡᱚᱦᱟᱨ᱾